ᱞᱟᱹᱭᱮᱫᱟ᱾ ᱪᱮᱫ ᱞᱮᱠᱟ ᱛᱮ ᱯᱚᱛᱟᱣ? ᱚ, ᱵᱟᱠᱷᱟᱱ ᱠᱚ ᱞᱟᱹᱭᱟ, "ᱱᱩᱭ ᱫᱚ ᱚᱠᱟ ᱞᱮᱠᱟᱱ ᱦᱚᱲ ᱠᱟᱱᱟ ᱵᱟᱝ?" ᱫᱮᱠᱷᱟᱜ ᱠᱟᱱᱟᱭ ᱟᱡ ᱫᱚ, ᱡᱩᱛ ᱫᱚ ᱵᱟᱭ ᱧᱮᱞᱚᱜ ᱛᱟᱭᱟ ᱫᱚ᱾ ᱵᱟᱵᱟ ᱡᱟᱱᱟ ᱦᱮ ᱱᱟ᱾ ᱱᱚᱰᱮ ᱯᱮ ᱧᱮᱞ ᱫᱟᱲᱮᱭᱟᱜ ᱠᱟᱱᱟ ᱟᱵᱚᱣᱟᱜ ᱤᱭᱩᱴᱩᱵᱽ ᱪᱮᱱᱮᱞ ᱵᱷᱤᱛ ᱯᱚᱛᱟᱣ ᱥᱨᱤᱡᱚᱱ ᱠᱩᱢᱟᱨ ᱢᱩᱨᱢᱩ᱾ ᱢᱳᱵᱟᱭᱤᱞ ᱱᱚᱢᱵᱚᱨ ᱚᱞ ᱟᱠᱟᱱᱟ ᱦᱟᱸᱜ 7735145774, ᱟᱨ ᱢᱤᱫᱴᱟᱝ ᱱᱚᱢᱵᱚᱨ ᱚᱞ ᱟᱠᱟᱱᱟ 7250054443᱾ ᱱᱚᱣᱟ ᱨᱮ ᱱᱟᱢᱵᱟᱨ ᱯᱮ ᱠᱚᱱᱴᱮᱠᱴ ᱫᱟᱲᱮᱭᱟᱜᱼᱟ᱾ ᱟᱨ ᱡᱟᱦᱟᱸᱭ ᱠᱚ ᱵᱷᱤᱛ ᱯᱚᱛᱟᱣ ᱨᱮᱱᱟᱜ ᱤᱪᱪᱷᱟ ᱠᱚ ᱢᱮᱱᱟᱜ ᱛᱟᱯᱮᱭᱟ, ᱮᱱᱠᱷᱟᱱ ᱫᱚ ᱯᱷᱳᱱ ᱛᱟᱵᱚᱱ ᱯᱮ᱾ ᱟᱨ ᱱᱚᱜᱼᱚᱭ ᱦᱟᱸᱜ ᱵᱟᱦᱟ ᱵᱮᱱᱟᱣ ᱟᱠᱟᱱᱟ ᱯᱩᱨᱟᱹ, ᱚᱱᱟ ᱫᱚ ᱠᱚᱢᱯᱞᱤᱴ ᱮᱱᱟ ᱱᱤᱛᱚᱜ ᱫᱚ᱾ ᱟᱨ ᱱᱤᱛᱚᱜ ᱦᱟᱸᱜ ᱵᱟᱹᱰᱤᱭᱟᱹ ᱮᱦᱚᱵ ᱠᱷᱚᱱᱟᱜ ᱵᱚᱱ ᱧᱮᱞᱟ᱾ ᱢᱟ ᱛᱚᱵᱮ ᱠᱷᱟᱡ ᱱᱚᱜᱼᱚᱭ ᱢᱟᱲᱟᱝ ᱫᱚ ᱦᱟᱸᱜ ᱯᱩᱸᱰ ᱦᱟᱥᱟ ᱛᱮᱠᱚ ᱯᱚᱛᱟᱣ ᱟᱠᱟᱫᱼᱟ ᱠᱚ, ᱟᱨᱫᱷᱟ ᱵᱷᱤᱛ ᱨᱮ ᱜᱩᱨᱤᱡ ᱠᱟᱛᱮ ᱦᱟᱸᱜ᱾ ᱟᱨ ᱱᱚᱛᱮ ᱦᱚᱸ ᱵᱟᱭ ᱵᱮᱱᱟᱣ ᱟᱠᱟᱱᱟ ᱦᱟᱸᱜ, ᱚᱱᱛᱮ ᱯᱟᱠᱲᱟᱜ ᱠᱟᱱ ᱛᱟᱠᱚ, ᱚᱱᱛᱮ ᱫᱚ ᱦᱟᱸᱜ ᱵᱟᱵᱚ ᱵᱮᱱᱟᱣᱟ ᱠᱷᱟᱹᱞᱤ᱾ ᱟᱨ ᱱᱚᱜᱼᱚᱭ ᱦᱟᱸᱜ ᱰᱤᱥᱴᱮᱢᱯᱟᱨ ᱜᱩᱞᱟᱹᱜ ᱠᱟᱱᱟ ᱵᱟᱹᱞᱴᱤᱱ ᱨᱮ᱾ ᱟᱨ ᱦᱟᱸᱜ ᱰᱤᱥᱴᱮᱢᱯᱟᱨ ᱦᱟᱱᱟ ᱱᱚᱣᱟ ᱞᱤᱧ ᱫᱮᱠᱷᱟᱣ ᱟᱵᱤᱱ ᱠᱟᱱᱟ, ᱨᱮᱰᱤᱭᱟᱞ ᱰᱤᱥᱴᱮᱢᱯᱟᱨ ᱟᱨ ᱨᱚᱝ ᱠᱚ ᱱᱚᱜᱼᱚ ᱱᱚᱝᱠᱟᱱᱟᱜ ᱞᱮ ᱞᱟᱜᱟᱣᱮᱫᱼᱟ ᱞᱮ᱾ ᱟᱨ ᱱᱚᱰᱮ ᱢᱟᱲᱟᱝ ᱦᱟᱸᱜ ᱯᱩᱸᱰ ᱦᱟᱥᱟ ᱛᱮ ᱯᱚᱛᱟᱣ ᱮᱱᱟ, ᱯᱚᱛᱟᱣ ᱠᱟᱛᱮ ᱦᱟᱸᱜ ᱤᱱᱟᱹ ᱯᱚᱨᱮ ᱨᱮᱰᱤᱭᱟᱞ ᱰᱤᱥᱴᱮᱢᱯᱟᱨ ᱛᱮ ᱟᱨᱦᱚᱸ ᱢᱤᱫ ᱫᱷᱟᱣ ᱯᱩᱸᱰᱟᱜ ᱛᱮ ᱯᱚᱛᱟᱜᱼᱟ᱾ ᱟᱨ ᱤᱱᱟᱹ ᱯᱚᱨᱮ ᱦᱟᱸᱜ ᱱᱚᱜᱼᱚᱭ ᱯᱮᱨᱤᱴᱤᱱᱴ ᱨᱚᱝ, ᱟᱨᱟᱜ ᱥᱟᱥᱟᱝᱟᱜ ᱠᱟᱱᱟ ᱦᱟᱸᱜ, ᱥᱟᱥᱟᱝᱟᱜ ᱢᱤᱫ ᱰᱟᱵᱟ ᱫᱩᱞᱩᱜᱚᱜᱼᱟ ᱱᱚᱣᱟ ᱯᱩᱸᱰᱟᱜ ᱥᱟᱞᱟᱜ, ᱰᱤᱥᱴᱮᱢᱯᱟᱨ ᱥᱟᱞᱟᱜ, ᱟᱨ ᱱᱚᱜᱼᱚ ᱱᱚᱝᱠᱟ ᱯᱚᱛᱟᱜ ᱠᱟᱱᱟ ᱦᱟᱸᱜ᱾ ᱟᱨ ᱱᱚᱜᱼᱚᱭ ᱯᱚᱛᱟᱣ ᱮᱱᱟ, ᱵᱟᱨ ᱫᱷᱟᱣ ᱯᱚᱛᱟᱜᱼᱟ, ᱢᱤᱫ ᱫᱷᱟᱣ ᱯᱚᱛᱟᱣ ᱠᱟᱛᱮ ᱟᱨ ᱫᱚᱦᱲᱟ ᱯᱚᱛᱟᱜᱼᱟ, ᱛᱚᱵᱮᱱᱟ ᱵᱮᱥ ᱧᱮᱞᱚᱜᱼᱟ᱾ ᱯᱚᱛᱟᱣ ᱦᱩᱭᱱᱟ ᱦᱟᱸᱜ᱾ ᱤᱱᱟᱹ ᱯᱚᱨᱮ ᱯᱟᱹᱲᱞᱟᱹ ᱠᱚ ᱡᱚᱫ ᱟᱠᱟᱱᱟ ᱪᱮᱛᱟᱱ ᱦᱟᱸᱜ, ᱤᱱᱟᱹᱜ ᱩᱥᱩᱞ ᱢᱮᱱᱟᱜᱼᱟ, 4 ᱯᱷᱤᱴ ᱩᱥᱩᱞ, ᱞᱟᱛᱟᱨ ᱠᱷᱚᱱ ᱪᱮᱛᱟᱱ ᱫᱚ 6 ᱯᱷᱤᱴ ᱢᱮᱱᱟᱜᱼᱟ᱾ ᱟᱫᱚ ᱚᱸᱰᱮ ᱦᱟᱸᱜ ᱠᱤᱪᱷᱩ ᱜᱮᱯᱚᱜᱼᱟ, ᱞᱟᱛᱟᱨ ᱫᱚ ᱦᱟᱸᱜ ᱰᱤᱡᱟᱭᱤᱱᱚᱜᱼᱟ᱾ ᱟᱨ ᱱᱚᱣᱟ ᱜᱨᱟᱯᱷᱤᱠ ᱦᱩᱭᱩᱜ ᱠᱟᱱᱟ ᱦᱟᱸᱜ᱾ ᱫᱟᱫᱟ ᱛᱟᱹᱠᱤᱱ ᱢᱮᱱᱟᱜ ᱠᱤᱱᱟ, ᱵᱟᱵᱞᱩ ᱫᱟᱫᱟ ᱟᱨ ᱱᱩᱭ ᱢᱟᱢᱚ ᱠᱟᱱᱟᱭ, ᱱᱩᱭ ᱫᱚ ᱴᱩᱯᱤ ᱵᱟᱞᱟ ᱫᱚ᱾ ᱪᱷᱩᱴᱟᱹᱣ ᱠᱟᱱᱟ ᱠᱤᱱ, ᱜᱨᱟᱯᱷᱤᱠ ᱠᱮᱫᱼᱟ ᱠᱤᱱ᱾ ᱱᱩᱭ ᱵᱟᱵᱩᱞᱟᱞ ᱫᱟᱫᱟᱭ ᱪᱷᱩᱴᱟᱹᱣ ᱠᱟᱱᱟ᱾ ᱟᱨ ᱛᱷᱩᱢᱵᱤ ᱠᱚᱫᱚ ᱦᱟᱸᱜ ᱵᱮᱱᱟᱣ ᱨᱮᱰᱤ ᱦᱩᱭ ᱠᱟᱱᱟ, ᱠᱷᱟᱹᱞᱤ ᱵᱟᱦᱟ ᱠᱚ ᱦᱟᱸᱜ ᱵᱟᱹᱠᱤ ᱢᱮᱱᱟᱜᱼᱟ᱾ ᱡᱚᱛᱚ ᱚᱱᱟ ᱠᱚ ᱜᱨᱟᱯᱷᱤᱠ ᱠᱟᱛᱮ ᱰᱤᱥᱴᱮᱢᱯᱟᱨ ᱮᱢ ᱠᱟᱱᱟ ᱯᱩᱸᱰᱟᱜ, ᱚᱱᱮ ᱧᱮᱞ ᱫᱟᱲᱮᱭᱟᱜ ᱠᱟᱱᱟ ᱯᱮ᱾ ᱟᱨ ᱱᱤᱭᱟᱹ ᱫᱷᱟᱣ ᱫᱚ ᱦᱟᱸᱜ ᱴᱷᱤᱞᱤ ᱢᱚᱰᱮᱞ ᱦᱟᱸᱜ ᱛᱷᱩᱢᱵᱤ ᱵᱮᱱᱟᱣ ᱠᱟᱱᱟ, ᱞᱟᱛᱟᱨ ᱨᱮ ᱴᱷᱤᱞᱤ ᱢᱮᱱᱟᱜᱼᱟ, ᱚᱱᱟ ᱪᱮᱛᱟᱱ ᱨᱮ ᱰᱤᱡᱟᱭᱤᱱ ᱟᱨ ᱫᱤᱭᱟᱹᱲᱟ ᱦᱟᱸᱜ ᱪᱮᱛᱟᱱ ᱨᱮ᱾ ᱱᱚᱜᱼᱚᱭ ᱥᱚᱦᱨᱟᱭ ᱥᱮᱴᱮᱨᱚᱜ ᱠᱟᱱᱟ ᱛᱚ ᱦᱟᱸᱜ, ᱫᱤᱭᱟᱹᱲᱟ ᱵᱟᱹᱛᱤ ᱡᱩᱞᱩᱜ ᱠᱟᱱᱟ᱾ ᱟᱨ ᱱᱚᱜᱼᱚᱭ ᱵᱟᱦᱟ ᱵᱮᱱᱟᱣ ᱦᱚᱸ ᱪᱟᱹᱞᱩ ᱟᱠᱟᱱᱟ, ᱵᱟᱦᱟ ᱵᱮᱱᱟᱜ ᱠᱟᱱᱟ᱾ ᱟᱹᱰᱤ ᱨᱚᱠᱚᱢ ᱱᱟᱱᱟ ᱦᱩᱱᱟᱹᱨ ᱵᱟᱦᱟ ᱦᱟᱸᱜ ᱵᱮᱱᱟᱣ ᱟᱵᱚᱱ᱾ ᱟᱨ ᱱᱟᱛᱮ ᱫᱚ ᱦᱟᱸᱜ ᱵᱟᱭ ᱵᱮᱱᱟᱣ ᱟᱠᱟᱱᱟ, ᱯᱟᱸᱪ ᱪᱷᱚᱴᱤ ᱫᱚ ᱦᱟᱸᱜ ᱟᱹᱣᱨᱤ ᱯᱩᱨᱟᱹᱜᱼᱟ᱾ ᱯᱮᱭᱟ ᱯᱩᱱᱭᱟᱹ ᱯᱩᱨᱟᱹ ᱡᱟᱨᱣᱟ ᱟᱠᱟᱱᱟ᱾ ᱟᱨ ᱥᱟᱠᱟᱢ ᱠᱚ ᱦᱟᱸᱜ ᱯᱚᱨᱮ ᱛᱮ ᱦᱟᱸᱜ ᱵᱮᱱᱟᱣ ᱦᱩᱭᱩᱜᱼᱟ, ᱢᱟᱲᱟᱝ ᱵᱟᱦᱟ ᱠᱚᱢᱯᱞᱤᱴ ᱤᱫᱤᱜ ᱠᱟᱱᱟ᱾ ᱱᱩᱭ ᱫᱚ ᱦᱟᱸᱜ ᱵᱟᱹᱵᱩ ᱯᱮ ᱧᱮᱞᱮ ᱠᱟᱱᱟ, ᱱᱩᱭ ᱫᱚ ᱚᱲᱟᱜ ᱢᱟᱹᱞᱤᱠ ᱠᱟᱱᱟᱭ ᱦᱟᱸᱜ᱾ ᱟᱨ ᱵᱟᱦᱟ ᱠᱚᱭ ᱠᱚᱭᱚᱜᱟᱜ ᱠᱟᱱᱟ, ᱚᱠᱟ ᱞᱮᱠᱟ ᱜᱟᱱᱚᱜ ᱠᱟᱱᱟ ᱵᱟᱭ ᱜᱟᱱᱚᱜ ᱠᱟᱱᱟ᱾ ᱟᱨ ᱱᱚᱛᱮ ᱢᱟᱢᱚ ᱦᱟᱸᱜ ᱥᱟᱠᱟᱢᱮ ᱵᱮᱱᱟᱣᱮᱫᱼᱟ ᱞᱤᱧ, ᱟᱨ ᱦᱟᱸᱜ ᱤᱧ ᱦᱚᱸ ᱢᱤᱱᱟᱹᱧᱟ᱾ ᱟᱨ ᱯᱩᱨᱟᱹᱣ ᱤᱫᱤ ᱜᱚᱫ ᱠᱟᱱᱟ᱾ ᱟᱨ ᱞᱟᱛᱟᱨ ᱫᱚ ᱦᱟᱸᱜ ᱥᱤᱢᱯᱚᱞ ᱜᱮ ᱦᱟᱸᱜ ᱱᱚᱛᱮ ᱫᱚ ᱡᱚᱫᱚᱜᱚᱜᱼᱟ᱾ ᱟᱨ ᱱᱚᱜᱼᱚᱭ ᱧᱮᱞ ᱯᱮ ᱦᱟᱸᱜ ᱱᱚᱢᱵᱚᱨ ᱠᱚ᱾ ᱟᱨ ᱡᱩᱫᱤ ᱯᱮ ᱠᱩᱥᱤᱭᱟᱜᱼᱟ ᱱᱚᱰᱮᱱᱟᱜ ᱵᱷᱤᱛ ᱯᱚᱛᱟᱣ, ᱮᱱᱠᱷᱟᱱ ᱦᱟᱸᱜ ᱪᱮᱱᱮᱞ ᱥᱟᱵᱥᱠᱨᱟᱭᱤᱵᱽ ᱯᱮ, ᱞᱟᱭᱤᱠ ᱯᱮ, ᱠᱚᱢᱮᱱᱴ ᱛᱟᱵᱚᱱ ᱯᱮ, ᱟᱨ ᱥᱮᱭᱟᱨ ᱟᱠᱚ ᱛᱟᱵᱚᱱ ᱯᱮ᱾ ᱟᱨᱦᱚᱸ ᱱᱚᱝᱠᱟ ᱱᱟᱣᱟ ᱰᱤᱡᱟᱭᱤᱱ ᱠᱚ ᱚᱰᱚᱠ ᱫᱟᱲᱮᱭᱟᱜᱼᱟ᱾ ᱟᱞᱮ ᱦᱚᱲ ᱠᱚᱢᱟ ᱦᱟᱸᱜ ᱰᱤᱡᱟᱭᱤᱱ ᱢᱮᱱᱟᱜᱼᱟ᱾ ᱟᱨ ᱯᱩᱨᱟᱹ ᱠᱚᱢᱯᱞᱤᱴ ᱮᱱᱟ ᱱᱚᱛᱮ ᱫᱚ᱾ ᱞᱟᱛᱟᱨ ᱦᱟᱸᱜ ᱯᱤᱸᱰᱟᱹ ᱠᱚᱠᱚ ᱯᱚᱛᱟᱣ ᱟᱠᱟᱫ ᱟᱨᱟᱜᱟᱜ ᱛᱮ, ᱛᱤᱱᱟᱹᱜ ᱪᱮᱦᱨᱟ ᱧᱮᱞᱚᱜ ᱠᱟᱱᱟ ᱧᱮᱞ ᱯᱮ᱾ ᱟᱨ ᱱᱩᱭ ᱦᱟᱸᱜ ᱟᱵᱚ ᱢᱟᱹᱞᱤᱠ ᱵᱩᱰᱷᱤ ᱛᱟᱵᱚᱱ ᱦᱟᱸᱜ ᱫᱩᱲᱩᱵ ᱠᱟᱱᱟ, ᱪᱮᱫ ᱪᱚ ᱪᱤᱱᱛᱟᱹᱭᱮᱫᱼᱟ᱾ ᱴᱷᱤᱠ ᱜᱮᱭᱟ ᱛᱚᱵᱮ ᱠᱷᱟᱱ, ᱡᱚᱦᱟᱨ᱾